ᱥᱟᱱᱛᱟᱞᱤ NET SET, WBSSC, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱜᱟᱞᱢᱟᱨᱟᱣᱟ ᱥᱮᱵᱚᱱ ᱯᱟᱲᱦᱟᱜᱼᱟ ᱡᱮ ᱥᱟᱱ ᱥᱤᱸᱜᱟᱹᱱ ᱚᱱᱚᱬᱦᱮ᱾ ᱱᱚᱣᱟ ᱚᱱᱚᱬᱦᱮ ᱫᱚ ᱚᱱᱚᱬᱦᱮ ᱵᱟᱦᱟ ᱰᱟᱹᱞᱣᱟᱹ ᱚᱱᱚᱬᱦᱮ ᱯᱩᱛᱷᱤ ᱠᱷᱚᱱᱟᱜ 12 ᱱᱟᱢᱵᱟᱨ ᱚᱱᱚᱬᱦᱮ ᱠᱟᱱᱟ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱱᱚᱣᱟ ᱨᱮᱱᱟᱜ ᱡᱟᱦᱟᱸ ᱥᱟᱨ ᱠᱟᱛᱷᱟ ᱥᱮ ᱜᱟᱵᱮ ᱠᱟᱛᱷᱟ ᱛᱮᱫ ᱵᱚᱱ ᱜᱟᱞᱚᱪᱟ᱾ ᱟᱨ ᱡᱩᱫᱤ ᱤᱱᱟᱹ ᱯᱚᱨᱮ ᱦᱚᱸ ᱡᱩᱫᱤ ᱱᱚᱣᱟ ᱨᱮᱱᱟᱜ ᱡᱟᱦᱟᱸ PDF note ᱞᱮᱠᱟᱛᱮ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱡᱟᱦᱟᱸᱭ ᱯᱟᱹᱴᱷᱩᱣᱟᱹ ᱠᱚᱣᱟᱜ ᱞᱟᱹᱠᱛᱤ ᱢᱮᱱᱟᱜ ᱠᱷᱟᱱ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱚᱱᱟ ᱨᱮᱱᱟᱜ ᱱᱳᱴᱥ ᱦᱚᱸ ᱟᱯᱮ ᱠᱚ ᱥᱮ ᱵᱟᱝ ᱨᱮᱦᱚᱸ ᱱᱚᱣᱟ ᱨᱮᱱᱟᱜ ᱡᱟᱦᱟᱸ ᱱᱳᱴᱥ ᱦᱩᱭᱩᱜᱼᱟ, ᱛᱚ ᱟᱯᱮ ᱠᱚ ᱵᱷᱤᱰᱤᱭᱳ ᱛᱟᱞᱟᱛᱮ ᱟᱯᱮ ᱠᱚ ᱥᱟᱢᱟᱝ ᱨᱮᱧ ᱟᱹᱜᱩᱭᱟ᱾ ᱛᱚ ᱱᱚᱣᱟ ᱚᱱᱚᱬᱦᱮ ᱟᱜᱮ ᱵᱚᱱ ᱯᱟᱲᱦᱟᱣ ᱞᱮᱱ ᱜᱮ᱾ ᱛᱚ ᱱᱚᱰᱮ ᱵᱚᱱ ᱧᱮᱞ ᱞᱮᱜᱮ ᱡᱮ ᱢᱚᱴᱟᱢᱩᱴᱤ ᱱᱚᱣᱟ ᱛᱷᱟᱨ ᱡᱟᱦᱟᱸ ᱢᱮᱱᱟᱜ ᱟᱠᱟᱫᱟ, ᱛᱚ 10 ᱜᱚᱴᱟᱝ ᱛᱷᱟᱨ ᱛᱮ ᱱᱚᱣᱟ ᱚᱱᱚᱬᱦᱮ ᱜᱟᱵᱟᱱ ᱢᱮᱱᱟᱜ ᱟᱠᱟᱫᱟ᱾ ᱟᱨ ᱱᱚᱣᱟ ᱚᱱᱚᱬᱦᱮ ᱵᱚᱱ ᱯᱟᱲᱦᱟᱣ ᱞᱮᱱ ᱜᱮ᱾ ᱪᱚᱞᱚ ᱛᱟᱦᱚᱞᱮ ᱯᱳᱭᱞᱳ ᱛᱷᱟᱨ ᱠᱷᱚᱱ ᱵᱚᱱ ᱯᱟᱲᱦᱟᱣ ᱞᱮᱱ ᱜᱮ᱾ ᱱᱚᱰᱮ ᱵᱚᱱ ᱧᱮᱞ ᱞᱮᱜᱮ ᱡᱮ ᱪᱮᱫ ᱮ ᱢᱮᱱᱮᱫ ᱠᱟᱱᱟ᱾ ᱟᱹᱭᱩᱵ ᱨᱟᱱᱤ ᱡᱷᱟᱵᱟᱨᱟᱞᱤ ᱥᱤᱸᱫᱩᱨ ᱠᱷᱟᱹᱰᱤ ᱥᱟᱡᱽ, ᱯᱚᱪᱷᱤᱢ ᱠᱚᱲ ᱨᱮ ᱛᱮᱸᱜᱚᱭᱮᱱ ᱥᱟᱢᱚᱱᱚᱢ ᱨᱤᱢᱤᱞ ᱛᱟᱡᱽ᱾ ᱞᱤᱞ ᱨᱚᱝ ᱦᱚᱲᱢᱚ ᱱᱤᱯᱷᱩᱴ ᱜᱮ, ᱩᱵ ᱞᱩᱫᱜᱩᱵ ᱞᱩᱫᱜᱩᱵ, ᱢᱮᱫ ᱢᱟ ᱠᱩᱴᱤ ᱠᱩᱧ ᱜᱟᱡᱟᱲ, ᱢᱟᱨᱟᱝ ᱫᱟᱹᱭ ᱱᱟᱭᱩᱵ᱾ ᱛᱮᱲᱮᱵ ᱨᱚᱴᱮ ᱜᱷᱩᱜᱽᱨᱤ ᱩᱨᱩ ᱵᱷᱟᱱ ᱵᱷᱟᱱ, ᱟᱹᱭᱩᱵ ᱫᱟᱨᱟᱢ ᱥᱮᱥᱮᱨᱮᱧ ᱱᱟᱸᱫᱷᱟᱣᱮᱱ ᱧᱟᱢᱮᱱ᱾ ᱫᱟᱨᱮ ᱟᱥᱨᱟᱭ ᱴᱷᱮᱱ ᱛᱤᱭᱳᱜ ᱠᱚᱜ ᱨᱟᱹᱥᱠᱟᱹ ᱠᱩᱠᱩᱡ, ᱠᱟᱹᱦᱩ ᱠᱩᱲᱤᱫ ᱠᱚ ᱜᱤᱫᱤ ᱠᱤᱥᱱᱤ ᱦᱩᱡ ᱦᱩᱡ᱾ ᱜᱩᱯᱤ ᱠᱚ ᱥᱟᱶ ᱜᱟᱹᱭ ᱢᱮᱨᱚᱢ ᱦᱚᱲ ᱠᱚ ᱪᱟᱛᱚᱢ ᱜᱚᱜ, ᱨᱩᱣᱟᱹᱲ ᱠᱟᱱᱟ ᱠᱚ ᱦᱳ ᱦᱟᱱᱠᱚ ᱩᱢᱩᱞ ᱛᱮ ᱚᱲᱟᱜ᱾ ᱪᱤᱯ ᱪᱤᱲᱚᱵ ᱥᱤᱢ ᱥᱩᱠᱨᱤ ᱯᱮᱠ ᱯᱮᱠ ᱜᱮᱰᱮ ᱠᱚ, ᱱᱤᱨᱟᱹᱭ ᱵᱟᱲᱟ ᱠᱚᱞᱮ ᱨᱮ ᱵᱚᱞᱚ ᱱᱟᱣᱟᱱ ᱠᱚ᱾ ᱫᱟᱨᱮ ᱱᱟᱹᱲᱤ ᱢᱟ ᱱᱤᱡᱷᱩᱢ, ᱴᱷᱚᱛ ᱢᱟ ᱥᱟᱡ ᱥᱩᱡ, ᱛᱚᱭᱚ ᱨᱩᱸᱰᱟᱹᱣᱟᱜ ᱟᱣᱛᱟᱱ ᱪᱩᱛ ᱦᱚᱸ ᱪᱷᱩᱡ ᱪᱷᱩᱡ᱾ ᱥᱟᱹᱨᱫᱤ ᱥᱟᱡᱮ ᱵᱚᱫᱚᱞᱚᱜ ᱠᱟᱱ, ᱟᱸᱥ ᱡᱤᱨᱟᱹᱣ ᱧᱟᱢ ᱡᱚᱝ, ᱥᱤᱸᱫᱩᱨ ᱵᱚᱫᱚᱞᱚᱜ ᱰᱟᱠ ᱤᱯᱤᱞ, ᱴᱤᱯᱱᱟᱹᱭ ᱢᱚᱞᱚᱝ᱾ ᱪᱮᱲᱫᱷᱟ ᱨᱤᱢᱤᱞ ᱠᱟᱹᱨᱤᱫᱟᱝ, ᱡᱚᱨᱚ ᱠᱮᱫ ᱛᱟᱭ ᱫᱟᱜ, ᱯᱩᱨᱟᱹᱭᱟᱹ ᱛᱷᱚᱱ ᱟᱵ ᱟᱵᱩ, ᱡᱟᱸᱜᱟ ᱫᱟᱨᱟᱢ ᱫᱟᱜ᱾ ᱵᱟᱹᱨᱩᱰᱟᱝ ᱫᱚ ᱛᱚᱢᱱᱤᱫᱟ, ᱨᱚᱴᱮ ᱢᱟ ᱴᱟᱢᱟᱠ, ᱜᱷᱩᱜᱽᱨᱤ ᱩᱨᱩ ᱠᱩᱲᱤ, ᱡᱚᱢᱚᱠᱮ ᱡᱚᱢᱚᱠ᱾ ᱛᱚ ᱱᱚᱣᱟ ᱚᱱᱚᱬᱦᱮ ᱟᱹᱰᱤ ᱢᱚᱡᱽ ᱢᱤᱫᱴᱟᱝ, ᱢᱮᱱᱫᱚ ᱡᱟᱦᱟᱸ ᱥᱟᱱ ᱪᱟᱸᱫᱳ ᱨᱮᱱᱟᱜ ᱥᱤᱸᱜᱟᱹᱲᱚᱜ ᱚᱠᱛᱚ ᱨᱮᱱᱟᱜ ᱠᱟᱛᱷᱟ ᱱᱚᱰᱮ ᱱᱚᱣᱟ ᱚᱱᱚᱬᱦᱮ ᱛᱟᱞᱟᱛᱮ ᱢᱤᱫᱴᱟᱝ ᱩᱱ ᱚᱠᱛᱚ ᱨᱮᱱᱟᱜ ᱡᱟᱦᱟᱸ ᱪᱤᱛᱟᱹᱨ, ᱟᱹᱰᱤ ᱢᱚᱡᱽ ᱪᱤᱛᱟᱹᱨᱮ ᱱᱚᱰᱮ ᱚᱱᱚᱬᱦᱤᱭᱟᱹ ᱱᱚᱣᱟ ᱚᱱᱚᱬᱦᱮ ᱛᱟᱞᱟᱛᱮᱭ ᱥᱟᱵ ᱨᱟᱠᱟᱵ ᱟᱠᱟᱫᱟ᱾ ᱢᱮᱱᱫᱚ ᱥᱤᱸᱜᱟᱹᱲᱚᱜ ᱚᱠᱛᱚ ᱨᱮᱱᱟᱜ ᱚᱠᱟ ᱞᱮᱠᱟᱱ ᱪᱤᱛᱟᱹᱨ ᱚᱱᱚᱬᱦᱤᱭᱟᱹᱣᱟᱜ ᱢᱮᱫ ᱨᱮ, ᱟᱨ ᱚᱱᱟ ᱧᱮᱞ ᱠᱟᱛᱮᱫ ᱚᱱᱚᱬᱦᱤᱭᱟᱹᱣᱟᱜ ᱡᱟᱦᱟᱸ ᱞᱮᱠᱟ ᱟᱭᱟᱜ ᱚᱱᱛᱚᱨ ᱢᱚᱱᱮ ᱠᱚᱬ ᱨᱮ ᱚᱠᱟ ᱞᱮᱠᱟ ᱡᱟᱫᱽᱜᱚ ᱧᱟᱢ ᱠᱟᱣᱫᱮᱭᱟ, ᱚᱱᱟᱜᱮ ᱚᱱᱚᱬᱦᱮ ᱛᱟᱞᱟᱛᱮ ᱚᱞ ᱥᱚᱫᱚᱨ ᱟᱠᱟᱫᱟᱭ᱾ ᱛᱚ ᱱᱚᱣᱟ ᱠᱟᱛᱷᱟ ᱜᱮ ᱱᱚᱣᱟ ᱛᱟᱞᱟᱛᱮ ᱵᱟᱰᱟᱭ ᱧᱟᱢᱚᱜ ᱠᱟᱱᱟ᱾ ᱛᱚ ᱚᱱᱚᱬᱦᱤᱭᱟᱹ, ᱱᱚᱣᱟ ᱫᱚ ᱡᱟᱦᱟᱸ ᱚᱱᱚᱬᱦᱤᱭᱟᱹ ᱱᱚᱣᱟ ᱚᱱᱚᱬᱦᱮ ᱨᱮᱵᱚᱱ ᱧᱮᱞ ᱟᱠᱟᱫᱟ ᱡᱮ ᱚᱱᱚᱬᱦᱮ ᱠᱚ ᱯᱩᱱ ᱦᱟᱹᱴᱤᱧ ᱛᱮ ᱦᱟᱹᱴᱤᱧ ᱟᱠᱟᱫᱟᱭ᱾ ᱦᱮᱸ, ᱥᱤᱨᱡᱚᱱᱤᱭᱟᱹ ᱵᱟ ᱰᱤᱰᱟᱠᱴᱤᱠ ᱥᱤᱠᱷᱟᱹᱣᱱᱟ, ᱢᱮᱱᱫᱚ ᱤᱥᱥᱚᱨᱟᱜ ᱢᱚᱦᱤᱢᱟ ᱤᱫᱤ ᱠᱟᱛᱮ ᱱᱚᱝᱠᱟᱱᱟᱜ ᱡᱟᱦᱟᱸ ᱚᱱᱚᱬᱦᱮ, ᱱᱚᱣᱟ ᱫᱚ ᱥᱤᱨᱡᱚᱱ ᱨᱮᱱᱟᱜ ᱡᱟᱦᱟᱸ ᱥᱨᱤᱥᱴᱤ ᱥᱮ ᱥᱤᱨᱤᱡᱽ ᱠᱟᱱ ᱛᱟᱭᱟ, ᱥᱤᱨᱤᱡᱽ ᱨᱮᱱᱟᱜ ᱡᱟᱦᱟᱸ ᱪᱤᱛᱟᱹᱨ ᱱᱚᱰᱮ ᱱᱚᱣᱟ ᱚᱱᱚᱬᱦᱮ ᱛᱟᱞᱟᱛᱮ ᱵᱟᱰᱟᱭ ᱧᱟᱢ ᱫᱟᱲᱮᱭᱟᱜ ᱠᱟᱱᱟ ᱵᱚᱱ᱾ ᱛᱚ ᱡᱟᱹᱥᱛᱤ ᱠᱟᱭᱛᱮ ᱡᱩᱫᱤ ᱱᱚᱣᱟ ᱯᱟᱹᱨᱩᱞ ᱥᱚᱨᱮᱱ ᱜᱚᱢᱠᱮᱭᱟᱜ ᱚᱱᱚᱬᱦᱮ ᱠᱚᱵᱚᱱ ᱯᱟᱲᱦᱟᱜᱼᱟ, ᱛᱚ ᱚᱱᱟ ᱞᱮᱠᱟᱛᱮ ᱢᱮᱱ ᱜᱟᱱᱚᱜᱼᱟ ᱡᱮ ᱟᱭᱟᱜ ᱚᱱᱚᱬᱦᱮ ᱛᱟᱞᱟᱛᱮ ᱥᱟᱱᱛᱟᱲ ᱥᱟᱶᱛᱟ ᱥᱩᱥᱟᱹᱨ ᱨᱮᱭᱟᱜ ᱠᱟᱛᱷᱟ, ᱥᱟᱶᱛᱟ ᱨᱮᱱ ᱢᱟᱹᱱᱢᱤ ᱪᱮᱛᱚᱱᱟ ᱥᱮ ᱪᱮᱸᱜᱷᱟᱣ ᱟᱱᱟᱜ ᱠᱟᱛᱷᱟ, ᱟᱨ ᱤᱥᱥᱚᱨᱟᱜ ᱢᱚᱦᱤᱢᱟᱱ ᱜᱮ ᱡᱟᱹᱥᱛᱤ ᱠᱟᱭᱛᱮᱭ ᱚᱞ ᱨᱟᱠᱟᱵ ᱟᱠᱟᱫᱟᱭ᱾ ᱥᱟᱱ ᱥᱤᱸᱜᱟᱹᱲ ᱚᱱᱚᱬᱦᱮ ᱛᱟᱞᱟᱛᱮ ᱥᱟᱱ ᱵᱚᱸᱜᱟ ᱥᱤᱸᱜᱟᱹᱲ ᱚᱠᱛᱚ ᱨᱮᱭᱟᱜ ᱯᱨᱚᱠᱨᱤᱛᱤ ᱪᱤᱛᱟᱹᱨ ᱥᱟᱶ ᱨᱳᱢᱟᱱᱴᱤᱠ ᱵᱷᱟᱵᱽᱱᱟ ᱢᱮᱥᱟ ᱠᱟᱛᱮ ᱚᱱᱟ ᱚᱱᱚᱬᱦᱮ ᱫᱚᱭ ᱠᱩᱸᱫᱟᱹᱣ ᱟᱠᱟᱫᱟ᱾ ᱚᱱᱚᱬᱦᱮᱭᱟᱜ ᱥᱟᱛᱟᱢ ᱜᱟᱞᱚᱪ ᱞᱮᱠᱷᱟᱱ ᱵᱟᱰᱟᱭ ᱧᱟᱢᱚᱜᱼᱟ ᱡᱮ ᱥᱤᱧ ᱧᱩᱛᱟᱹᱛ ᱡᱚᱠᱷᱚᱱ ᱧᱩᱛ ᱨᱮᱱᱟᱜ ᱮᱦᱚᱵ ᱥᱮ ᱥᱩᱪᱚᱱᱟ ᱦᱩᱭᱩᱜᱼᱟ, ᱚᱱᱠᱟᱱ ᱚᱠᱛᱚ ᱨᱮᱱᱟᱜ ᱠᱟᱛᱷᱟ, ᱢᱮᱱᱫᱚ ᱵᱮᱲᱟ ᱦᱟᱹᱥᱩᱨᱚᱜ ᱠᱟᱛᱮ ᱯᱚᱥᱪᱤᱢ ᱠᱚᱬ ᱨᱮ ᱡᱚᱠᱷᱚᱱ ᱫᱟᱜ ᱵᱟᱦᱟ ᱨᱟᱠᱟᱵᱚᱜ ᱟᱠᱟᱱᱟ, ᱩᱱᱫᱚ ᱚᱱᱚᱬᱦᱤᱭᱟᱹᱣᱟᱜ ᱠᱚᱞᱯᱚᱱᱟ ᱛᱮ ᱨᱟᱱᱤ ᱠᱟᱱᱟᱭ᱾ ᱫᱟᱜ ᱵᱟᱦᱟ ᱡᱮᱢᱚᱱ ᱥᱤᱸᱫᱩᱨ ᱞᱮᱠᱟ ᱟᱨᱟᱜ ᱜᱮᱭᱟ, ᱱᱚᱝᱠᱟᱱ ᱪᱤᱛᱟᱹᱨ ᱧᱮᱞ ᱠᱟᱛᱮ ᱚᱱᱚᱬᱦᱤᱭᱟᱹᱣᱟᱜ ᱢᱚᱱᱮᱨᱮ ᱨᱟᱱᱤ ᱜᱮ ᱥᱤᱸᱫᱩᱨ ᱥᱟᱡᱽ ᱛᱮ ᱥᱟᱡᱟᱣ ᱨᱟᱠᱟᱵ ᱠᱟᱛᱮ ᱯᱚᱥᱪᱤᱢ ᱠᱚᱬ ᱨᱮᱭ ᱛᱤᱸᱜᱩ ᱟᱠᱟᱱᱟ ᱢᱮᱱᱛᱮᱭ ᱩᱭᱦᱟᱹᱨᱮᱫ ᱠᱟᱱᱟ᱾ ᱩᱱᱤᱭᱟᱜ ᱡᱟ ᱦᱚᱲᱢᱚ ᱜᱚᱲᱦᱚᱱ, ᱢᱮᱱᱫᱚ ᱞᱤᱞ ᱨᱚᱝ ᱦᱚᱲᱢᱚ ᱱᱤᱯᱷᱩᱴ ᱜᱮ, ᱩᱵ ᱫᱚ ᱞᱩᱫᱽᱜᱩᱵ ᱞᱩᱫᱽᱜᱩᱵ, ᱟᱨ ᱩᱱᱤᱭᱟᱜ ᱢᱮᱫ ᱠᱩᱴᱤ ᱨᱮᱱᱟᱜ ᱡᱟᱦᱟᱸ ᱩᱵ ᱢᱮᱱᱫᱚ ᱜᱟᱡᱟᱲ, ᱚᱱᱟ ᱫᱚ ᱢᱟᱨᱟᱝ ᱫᱟᱹᱭᱟᱜ ᱞᱮᱠᱟᱭ ᱧᱮᱞ ᱧᱟᱢᱚᱜ ᱠᱟᱱ ᱞᱮᱠᱟ᱾ ᱩᱱ ᱚᱠᱛᱚ ᱡᱟᱦᱟᱸ ᱯᱨᱚᱠᱨᱤᱛᱤ ᱨᱮᱱ ᱡᱤᱱᱛᱤ ᱯᱤᱯᱤᱲᱤ ᱠᱚ ᱢᱮᱱᱟᱜ ᱟᱠᱟᱫ ᱠᱚᱣᱟ, ᱢᱮᱱᱫᱚ ᱴᱮᱲᱮᱯ ᱨᱚᱴᱮ ᱜᱷᱩᱜᱽᱨᱤ ᱩᱨᱩ ᱵᱷᱟᱱ ᱵᱷᱟᱱ ᱠᱚ ᱩᱰᱟᱹᱜ ᱠᱟᱱᱟ ᱟᱨ ᱩᱱᱠᱩᱣᱟᱜ ᱥᱟᱰᱮ ᱛᱟᱞᱟᱛᱮ ᱱᱚᱰᱮ ᱟᱹᱭᱩᱵ ᱫᱟᱨᱟᱢ ᱩᱱᱠᱩᱣᱟᱜ ᱡᱟᱦᱟᱸ ᱨᱟᱜ, ᱚᱱᱟ ᱛᱟᱞᱟ ᱛᱮᱜᱮ ᱥᱮᱨᱮᱧ ᱢᱮᱱᱫᱚ ᱟᱹᱭᱩᱵ ᱚᱠᱛᱚ ᱨᱮᱱᱟᱜ ᱡᱟᱦᱟᱸ ᱫᱟᱨᱟᱢᱮ ᱠᱟᱱ ᱞᱮᱠᱟ ᱱᱚᱰᱮ ᱩᱭᱦᱟᱹᱨ ᱧᱟᱢᱚᱜ ᱠᱟᱱᱟ, ᱥᱮ ᱟᱸᱜᱚᱪ ᱧᱟᱢᱚᱜ ᱠᱟᱱᱟ, ᱩᱭᱦᱟᱹᱨ ᱫᱚ ᱵᱟᱝ, ᱟᱸᱜᱚᱪ ᱧᱟᱢᱚᱜ ᱠᱟᱱ ᱞᱮᱠᱟ ᱚᱱᱚᱬᱦᱤᱭᱟᱹᱭ ᱩᱭᱦᱟᱹᱨ ᱡᱚᱝ ᱠᱟᱱᱟ᱾ ᱫᱟᱨᱮ ᱟᱥᱨᱟᱭ ᱴᱷᱮᱱ ᱛᱤᱭᱳᱜ ᱠᱚᱜ ᱠᱚ, ᱢᱮᱱᱫᱚ ᱥᱮᱛᱟᱜ ᱨᱮ, ᱥᱮᱛᱟᱜ ᱛᱚᱨᱟ ᱜᱮ ᱪᱮᱬᱮ ᱪᱤᱯᱨᱩᱫ ᱠᱚᱫᱚ ᱡᱚᱢᱟᱜ ᱯᱟᱱᱛᱮ ᱞᱟᱹᱜᱤᱫ ᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱫᱟᱬᱟ ᱵᱟᱲᱟ ᱠᱟᱛᱮᱫ ᱫᱚ ᱧᱩᱛᱟᱹᱛ, ᱢᱮᱱᱫᱚ ᱧᱩᱛᱟᱹᱛ ᱚᱠᱛᱚ, ᱢᱮᱱᱫᱚ ᱥᱤᱸᱜᱟᱹᱲ ᱚᱠᱛᱚ ᱟᱨᱦᱚᱸ ᱟᱠᱚᱣᱟᱜ ᱟᱥᱨᱚᱭ ᱴᱷᱟᱶ ᱛᱮᱫᱚ ᱠᱚ ᱪᱤᱠᱟᱹ ᱨᱩᱣᱟᱹᱲ ᱦᱤᱡᱩᱜ ᱠᱟᱱᱟ᱾ ᱟᱨ ᱨᱩᱣᱟᱹᱲ ᱦᱮᱡ ᱚᱠᱛᱚ ᱚᱸᱰᱮ ᱪᱤᱠᱟᱹᱜ ᱠᱟᱱᱟ ᱠᱚ, ᱟᱠᱚᱣᱟᱜ ᱪᱤᱠᱟᱹᱭ ᱫᱟ ᱠᱚᱜ ᱠᱚᱫᱚ ᱠᱩᱠᱩᱡ ᱠᱟᱛᱮᱫ ᱠᱚ ᱨᱟᱜ ᱮᱫᱟ, ᱠᱟᱹᱦᱩ ᱠᱚ ᱠᱩᱲᱤᱫ ᱠᱚ ᱜᱤᱫᱤ ᱠᱚᱦᱚᱸ ᱠᱚ ᱪᱤᱠᱟᱹᱜ ᱠᱟᱱᱟ, ᱦᱩᱡ ᱦᱩᱡᱚᱜ ᱠᱟᱱᱟ᱾ ᱢᱮᱱᱫᱚ ᱪᱮᱬᱮ ᱪᱤᱯᱨᱩᱫ ᱡᱚᱠᱷᱚᱱ ᱠᱚ ᱡᱟᱣᱨᱟᱜᱼᱟ ᱟᱠᱚᱣᱟᱜ ᱟᱥᱨᱚᱭ ᱴᱷᱟᱶ ᱨᱮ, ᱪᱮᱬᱮ ᱠᱚ ᱫᱚᱢᱮ ᱠᱚ ᱨᱟᱜᱟ ᱟᱨ ᱠᱚ ᱠᱤᱪᱤᱨ ᱢᱤᱪᱤᱨ ᱵᱟᱲᱟᱭ ᱜᱮᱭᱟ᱾ ᱛᱚ ᱢᱮᱱᱫᱚ ᱚᱱᱟ ᱠᱟᱛᱷᱟ ᱡᱩᱫᱤ ᱟᱵᱚ ᱵᱚᱱ ᱟᱹᱭᱠᱟᱹᱣᱟ ᱥᱮᱵᱚᱱ ᱩᱭᱦᱟᱹᱨᱟ ᱜᱟᱹᱦᱤᱨ ᱛᱮ, ᱮᱸᱰᱮᱠᱷᱟᱱ ᱵᱚᱱ ᱵᱟᱰᱟᱭ ᱧᱟᱢ ᱫᱟᱲᱮᱭᱟᱜᱼᱟ ᱡᱮ ᱚᱱᱟ ᱫᱚ ᱪᱮᱬᱮ ᱠᱚ ᱟᱠᱚ ᱥᱟᱨᱟᱫᱤᱱ ᱚᱠᱟ ᱨᱮᱠᱚ ᱛᱟᱦᱮᱸ ᱠᱟᱱᱟ, ᱚᱠᱟ ᱞᱮᱠᱟᱛᱮ ᱟᱠᱚᱣᱟᱜ ᱛᱮᱦᱮᱧᱟᱜ ᱫᱤᱱᱟᱹᱢ ᱫᱚ ᱠᱷᱟᱸᱰᱟᱣ ᱮᱱ ᱛᱟᱠᱚᱣᱟ, ᱚᱱᱟ ᱫᱚ ᱟᱨ ᱢᱤᱫ ᱦᱚᱲ ᱴᱷᱮᱱ ᱠᱚ ᱢᱮᱱᱟ᱾ ᱦᱮᱸ, ᱚᱱᱟ ᱟᱠᱚᱣᱟᱜ ᱨᱟᱜ ᱛᱟᱞᱟ ᱛᱮᱜᱮ ᱟᱠᱚᱣᱟᱜ ᱚᱸᱰᱮ ᱡᱟᱦᱟᱸ ᱫᱚᱠᱚ ᱜᱚᱞᱯᱚ ᱜᱟᱞᱢᱟᱨᱟᱣᱟ ᱪᱮᱬᱮ ᱠᱚ᱾ ᱚᱱᱟ ᱚᱠᱛᱚ ᱨᱮᱜᱮ ᱟᱨᱚ ᱪᱮᱫ ᱧᱮᱞᱚᱜ ᱠᱟᱱᱟ, ᱡᱮ ᱢᱟᱹᱱᱢᱤ ᱠᱚ ᱪᱤᱠᱟᱹᱜ ᱠᱟᱱᱟ, ᱡᱮ ᱜᱩᱯᱤ ᱥᱟᱶ ᱜᱟᱹᱭ ᱢᱮᱨᱚᱢ ᱦᱚᱲ ᱠᱚ ᱪᱟᱛᱚᱢ ᱜᱚᱜ ᱠᱟᱛᱮ ᱚᱲᱟᱜ ᱛᱮᱠᱚ ᱨᱩᱣᱟᱹᱲ ᱠᱟᱱᱟ᱾ ᱜᱟᱹᱭ ᱢᱮᱨᱚᱢ ᱰᱟᱹᱝᱨᱤ ᱠᱚ ᱪᱤᱠᱟᱹ ᱚᱲᱟᱜ ᱛᱮᱠᱚ ᱟᱹᱜᱩᱭᱮᱫ ᱠᱚᱣᱟ᱾ ᱟᱨ ᱩᱱᱠᱩ ᱦᱚᱲ ᱠᱚᱦᱚᱸ ᱡᱮ ᱡᱟᱦᱟᱸ ᱢᱟᱨᱦᱟ ᱦᱚᱲ, ᱩᱱᱠᱩ ᱫᱚ ᱪᱤᱠᱟᱹᱜ ᱠᱟᱱᱟ, ᱪᱟᱛᱚᱢ ᱠᱚ ᱜᱚᱜ ᱠᱟᱛᱮᱫ ᱠᱚ ᱨᱩᱣᱟᱹᱲ ᱦᱤᱡᱩᱜ ᱠᱟᱱᱟ ᱩᱱᱠᱩ ᱦᱚᱸ ᱚᱲᱟᱜ ᱛᱮᱜᱮ᱾ ᱦᱮᱸ ᱥᱮ? ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱪᱤᱯ ᱪᱤᱲᱤᱯ ᱥᱤᱢ ᱥᱩᱠᱨᱤ, ᱯᱮᱠ ᱯᱮᱠ ᱜᱮᱰᱮ ᱠᱚ, ᱢᱮᱱᱫᱚ ᱚᱲᱟᱜ ᱨᱮᱱ ᱡᱟᱦᱟᱸ ᱟᱵᱚᱨᱮᱱ ᱡᱤᱵᱽ ᱡᱤᱭᱟᱹᱞᱤ ᱥᱤᱢ ᱥᱩᱠᱨᱤ ᱜᱮᱰᱮ ᱠᱚ ᱢᱮᱱᱟᱜ ᱟᱠᱟᱫ ᱠᱚ, ᱩᱱᱠᱩ ᱦᱚᱸ ᱠᱤᱱᱛᱩ ᱟᱹᱭᱩᱵ ᱚᱠᱛᱚ ᱫᱚ ᱟᱠᱚᱣᱟᱜ ᱚᱲᱟᱜ ᱠᱷᱩᱲᱯᱤ ᱛᱮᱠᱚ ᱨᱩᱣᱟᱹᱲ ᱦᱤᱡᱩᱜᱼᱟ᱾ ᱟᱨ ᱠᱚ ᱱᱚᱝᱠᱟ ᱪᱤᱯ ᱪᱤᱯ ᱥᱤᱢ ᱦᱚᱯᱚᱱ ᱠᱚ ᱨᱟᱜ ᱮᱫ ᱠᱟᱱᱟ, ᱥᱩᱠᱨᱤ ᱠᱚᱦᱚᱸ ᱠᱚ ᱨᱟᱜ ᱮᱫ ᱠᱟᱱᱟ, ᱟᱨ ᱜᱮᱰᱮ ᱠᱚᱦᱚᱸ ᱠᱚ ᱨᱟᱜ ᱮᱫ ᱠᱟᱱᱟ᱾ ᱟᱨ ᱩᱱᱠᱩ ᱪᱤᱠᱟᱹᱜ ᱠᱟᱱᱟ ᱠᱚ, ᱱᱤᱨᱟᱹᱭ ᱵᱟᱲᱟ ᱠᱚᱞᱮ ᱨᱮ ᱵᱚᱞᱚ ᱧᱟᱣᱟᱱ ᱠᱚ᱾ ᱛᱚ ᱢᱮᱱᱫᱚ ᱩᱱᱠᱩ ᱫᱚ ᱠᱤᱱᱛᱩ ᱩᱱᱠᱩ ᱦᱚᱸ ᱟᱠᱚᱣᱟᱜ ᱟᱥᱨᱚᱭ ᱴᱷᱟᱶ ᱛᱮᱠᱚ ᱨᱩᱣᱟᱹᱲ ᱦᱤᱡᱩᱜ ᱠᱟᱱᱟ᱾ ᱛᱚ ᱱᱚᱝᱠᱟᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱛᱟᱯᱚᱨᱮ ᱵᱚᱱ ᱧᱮᱞ ᱫᱟᱲᱮᱭᱟᱜ ᱠᱟᱱᱟ ᱡᱮ ᱫᱟᱨᱮ ᱱᱟᱹᱲᱤ ᱢᱟ ᱱᱤᱡᱷᱩᱢ, ᱥᱚᱛ ᱢᱟ ᱥᱟᱡ ᱥᱩᱡ, ᱛᱚᱭᱚ ᱨᱩᱸᱰᱟᱹᱣᱟᱜ ᱟᱭᱛᱟᱱ, ᱪᱩᱛ ᱦᱚᱸ ᱪᱷᱩᱡ ᱪᱷᱩᱡ᱾ ᱫᱟᱨᱮ ᱱᱟᱹᱲᱤ ᱦᱚᱸ ᱠᱤᱱᱛᱩ ᱪᱤᱠᱟᱹᱭ ᱫᱟᱠᱚ, ᱩᱱ ᱚᱠᱛᱚ ᱪᱤᱠᱟᱹᱜ ᱠᱟᱱᱟ, ᱱᱤᱡᱷᱩᱢ ᱜᱮᱠᱚ ᱛᱤᱸᱜᱩ ᱟᱠᱟᱱᱟ᱾ ᱥᱚᱛ ᱢᱟ ᱩᱱᱠᱩ ᱫᱚ ᱩᱱᱠᱩᱣᱟᱜ ᱠᱳᱱᱳ ᱫᱳᱥ ᱠᱚᱫᱚ ᱵᱟᱹᱱᱩᱜ ᱟᱠᱟᱫ ᱛᱟᱠᱚᱣᱟ, ᱥᱟᱡ ᱥᱩᱡ ᱠᱚ ᱛᱤᱸᱜᱩ ᱛᱷᱤᱨ ᱠᱟᱱᱟ᱾ ᱟᱨ ᱚᱱᱟ ᱚᱱᱠᱟᱱ ᱨᱮᱸᱜᱮᱡ ᱛᱚᱭᱚ ᱨᱩᱸᱰᱟᱹ ᱠᱚ ᱪᱤᱠᱟᱹᱜ ᱠᱟᱱᱟ, ᱩᱱᱠᱩᱣᱟᱜ ᱟᱭᱛᱟᱱ ᱨᱮ ᱪᱤᱠᱟᱹᱜ ᱠᱟᱱᱟ, ᱩᱱᱠᱩᱣᱟᱜ ᱩᱱᱟᱹᱜᱴᱟᱝ ᱩᱰᱩᱝ ᱨᱮᱱᱟᱜ ᱡᱟᱦᱟᱸ ᱚᱠᱛᱚ ᱠᱟᱱ ᱛᱟᱠᱚᱣᱟ, ᱩᱱ ᱚᱠᱛᱚ ᱠᱚ ᱩᱰᱩᱝᱚᱜ ᱠᱟᱱᱟ᱾ ᱟᱨ ᱪᱩᱛ ᱦᱚᱸ ᱠᱤᱱᱛᱩ ᱩᱱ ᱚᱠᱛᱚ ᱜᱮᱠᱚ ᱩᱰᱩᱝᱚᱜ ᱠᱟᱱᱟ ᱟᱨ ᱜᱚᱴᱟ ᱠᱚ ᱪᱟᱱ ᱪᱩᱱ ᱠᱚ ᱨᱟᱜ ᱵᱟᱲᱟᱭᱮᱫ ᱠᱟᱱᱟ᱾ ᱤᱱᱟᱹ ᱯᱚᱨᱮ ᱥᱟᱹᱨᱫᱤ ᱥᱟᱡᱮ ᱵᱚᱫᱚᱞᱚᱜ ᱠᱟᱱ, ᱟᱸᱥ ᱡᱤᱨᱟᱹᱣ ᱱᱟᱢ ᱡᱚᱝ, ᱥᱤᱸᱫᱩᱨ ᱵᱚᱫᱚᱞ ᱫᱟᱜᱽ ᱤᱯᱤᱞ ᱴᱤᱯᱟᱭ ᱢᱚᱞᱚᱝ᱾ ᱥᱤᱨᱡᱚᱱᱤᱭᱟᱹ ᱪᱤᱠᱟᱹᱜ ᱠᱟᱱᱟ, ᱥᱟᱹᱨᱫᱤ ᱥᱟᱡᱮ ᱵᱚᱫᱚᱞᱮᱫ ᱛᱟᱭ ᱠᱟᱱᱟ, ᱥᱟᱨᱟᱫᱤᱱ ᱥᱤᱛᱩᱝ ᱠᱟᱛᱮ, ᱤᱱᱟᱹ ᱯᱚᱨᱮ ᱡᱟᱦᱟᱸ ᱫᱚ ᱟᱹᱭᱩᱵ ᱦᱤᱡᱩᱜ ᱠᱟᱱᱟ, ᱚᱱᱟ ᱨᱮᱱᱟᱜ ᱠᱟᱛᱷᱟ ᱜᱮ ᱱᱚᱰᱮ ᱥᱟᱡᱽ ᱪᱤᱠᱟᱹᱜ ᱠᱟᱱᱟ, ᱵᱚᱫᱚᱞᱚᱜ ᱠᱟᱱ ᱛᱟᱭᱟ᱾ ᱟᱨ ᱞᱟᱹᱭᱫᱟ ᱥᱤᱸᱫᱩᱨ ᱵᱚᱫᱚᱞ ᱫᱟᱜᱽ ᱤᱯᱤᱞ ᱴᱤᱯᱱᱟᱭ ᱢᱚᱞᱚᱝ ᱨᱮ, ᱩᱱᱤ ᱫᱚ ᱢᱮᱱᱫᱚ ᱠᱤᱪᱷᱩ ᱠᱷᱚᱱ ᱧᱩᱛᱟᱹᱛ ᱯᱚᱨᱮ ᱪᱟᱸᱫᱚ ᱡᱟᱦᱟᱸᱭ ᱨᱟᱠᱟᱵ ᱠᱟᱱᱟ, ᱩᱱᱤ ᱪᱟᱸᱫᱚ ᱫᱚ ᱢᱮᱱᱫᱚ ᱥᱤᱸᱫᱩᱨ ᱵᱚᱫᱚᱞ ᱰᱟᱠ ᱤᱯᱤᱞ, ᱢᱟᱱᱮ ᱩᱱᱤ ᱫᱚ ᱰᱟᱠ ᱤᱯᱤᱞ ᱢᱮᱱᱛᱮ ᱜᱮ ᱱᱚᱰᱮ ᱫᱚ ᱪᱟᱸᱫᱚ ᱫᱚᱭ ᱜᱚᱴᱟᱜ ᱠᱟᱱᱟ᱾ ᱟᱨ ᱩᱱᱤ ᱫᱚ ᱠᱤᱱᱛᱩ ᱢᱚᱞᱚᱝ ᱨᱮ ᱴᱤᱯᱟᱹᱜ ᱞᱮᱠᱟ ᱥᱮ ᱴᱤᱠᱟᱹᱜ ᱞᱮᱠᱟ ᱱᱚᱰᱮ ᱧᱮᱞ ᱧᱟᱢᱚᱜ ᱠᱟᱱᱟ, ᱮᱵᱚᱝ ᱜᱚᱴᱟ ᱜᱮ ᱟᱫᱚ ᱯᱷᱟᱸᱠᱟ ᱜᱮᱭᱟ᱾ ᱛᱚ ᱱᱚᱰᱮ ᱢᱮᱱᱮᱫ ᱠᱟᱱᱟ, ᱤᱱᱟᱹ ᱯᱚᱨᱮ ᱞᱮ, ᱪᱮᱲᱫᱷᱟ ᱨᱤᱢᱤᱞ ᱠᱟᱹᱨᱤᱫᱟᱝ ᱡᱚᱨᱚ ᱠᱮᱫ ᱛᱟᱭ ᱫᱟᱜ, ᱯᱩᱨᱩᱭᱟ ᱛᱷᱟᱱ ᱟᱵ ᱟᱵᱩ ᱡᱟᱸᱜᱟ ᱫᱟᱨᱟᱢ ᱫᱟᱜ᱾ ᱢᱮᱱᱫᱚ ᱤᱱᱟᱹ ᱯᱚᱨᱮ ᱜᱮ ᱡᱟᱦᱟᱸ ᱫᱚ ᱥᱤᱥᱤᱝ ᱨᱟᱛᱟᱝ ᱫᱟᱜ, ᱦᱮᱸ, ᱛᱚ ᱚᱱᱟ ᱫᱚ ᱪᱤᱠᱟᱹᱜᱼᱟ? ᱫᱷᱟᱹᱨᱛᱤ ᱯᱩᱨᱤ ᱛᱮᱜᱮ ᱥᱤᱸᱜᱟᱹᱲ ᱚᱠᱛᱚ ᱯᱚᱨᱮ ᱜᱮ ᱚᱱᱟ ᱦᱚᱸ ᱟᱭᱟᱜ ᱨᱤᱢᱤᱞ ᱠᱷᱚᱱᱟᱜ ᱜᱮ ᱚᱱᱟ ᱥᱤᱥᱤᱨ ᱫᱟᱜ ᱦᱚᱸ ᱥᱮ ᱨᱟᱛᱟᱝ ᱫᱟᱜ ᱦᱚᱸ ᱠᱤᱱᱛᱩ ᱱᱚᱣᱟ ᱫᱷᱟᱹᱨᱛᱤ ᱯᱩᱨᱤ ᱛᱮ ᱟᱬᱜᱚ ᱦᱤᱡᱩᱜᱼᱟ᱾ ᱦᱮᱸ, ᱢᱮᱱᱫᱚ ᱡᱚᱠᱷᱚᱱ ᱤᱱᱟᱹ ᱯᱚᱨᱮ ᱡᱩᱫᱤ ᱚᱱᱟ ᱥᱤᱥᱤᱨ ᱨᱮ ᱠᱤᱱᱛᱩ ᱵᱚᱱ ᱥᱮᱛᱟᱜ ᱵᱮᱲᱟ ᱫᱚᱵᱚᱱ ᱛᱟᱲᱟᱢᱟ, ᱮᱠᱮᱱ ᱠᱟᱴᱟ, ᱠᱤᱱᱛᱩ ᱪᱤᱠᱟᱹᱜᱼᱟ? ᱡᱟᱸᱜᱟ ᱛᱷᱚᱯᱟ ᱪᱤᱠᱟᱹ ᱟᱹᱨᱩᱵᱚᱜ ᱞᱮᱠᱟ, ᱚᱱᱟᱜᱮ ᱢᱮᱱᱫᱟᱭ ᱡᱮ ᱡᱟᱸᱜᱟ ᱫᱟᱨᱟᱢ ᱫᱟᱜ, ᱡᱟᱸᱜᱟ ᱛᱷᱚᱯᱟ ᱪᱤᱠᱟᱹᱜᱼᱟ? ᱟᱹᱨᱩᱵᱚᱜᱼᱟ᱾ ᱛᱚ ᱚᱱᱟ ᱞᱮᱠᱟᱛᱮ ᱱᱚᱰᱮ ᱫᱚᱭ ᱢᱮᱱᱮᱫ ᱠᱟᱱᱟ ᱡᱟᱸᱜᱟ ᱫᱟᱨᱟᱢ ᱫᱟᱜ, ᱚᱱᱟ ᱥᱤᱥᱤᱨ ᱫᱟᱜ ᱫᱚ ᱡᱟᱸᱜᱟ ᱫᱟᱨᱟᱢ ᱫᱟᱜ, ᱥᱮᱛᱟᱜ ᱵᱮᱲᱟ ᱡᱩᱫᱤ ᱵᱚᱱ ᱛᱟᱲᱟᱢᱟ, ᱮᱸᱰᱮᱠᱷᱟᱱ ᱚᱱᱟ ᱡᱟᱸᱜᱟ ᱟᱹᱨᱩᱵᱚᱜ ᱛᱟᱵᱚᱱᱟ᱾ ᱚᱱᱟ ᱞᱮᱠᱟᱛᱮ ᱱᱚᱰᱮ ᱚᱱᱟ ᱠᱟᱛᱷᱟ ᱚᱱᱚᱬᱦᱤᱭᱟᱹᱭ ᱱᱚᱰᱮᱭ ᱢᱮᱱ ᱟᱠᱟᱫᱟ᱾ ᱤᱱᱟᱹ ᱯᱚᱨᱮ ᱢᱩᱪᱟᱹᱫ ᱨᱮ ᱡᱟᱦᱟᱸ ᱵᱚᱱ ᱧᱮᱞ ᱮᱫᱟ ᱡᱮ ᱵᱟᱹᱨᱩᱰᱟᱝ ᱫᱚ ᱛᱩᱢᱮᱫᱟᱜ, ᱨᱚᱴᱮ ᱢᱟ ᱴᱟᱢᱟᱠ, ᱜᱷᱩᱜᱽᱨᱤ ᱩᱨᱩ ᱠᱩᱲᱤ ᱡᱚᱢᱮ ᱠᱚ ᱡᱚᱢᱚᱠ᱾ ᱦᱚᱸᱜᱼᱚᱭ ᱡᱮ ᱡᱟᱦᱟᱸ ᱩᱱ ᱚᱠᱛᱚ ᱨᱮᱱᱟᱜ ᱡᱟᱦᱟᱸ ᱪᱤᱛᱟᱹᱨ ᱥᱮ ᱡᱤᱱᱛᱤ ᱯᱤᱯᱲᱤ ᱠᱚᱣᱟᱜ ᱡᱟᱦᱟᱸ ᱨᱟᱜ ᱨᱚᱫᱷᱚᱱ, ᱚᱱᱟ ᱫᱚ ᱚᱱᱚᱬᱦᱤᱭᱟᱹ ᱱᱚᱰᱮ ᱥᱮᱨᱮᱧ ᱛᱟᱞᱟᱛᱮ ᱪᱤᱠᱟᱹ ᱠᱟᱫᱟᱭ, ᱵᱚᱨᱱᱚᱱᱟ ᱟᱠᱟᱫᱟᱭ, ᱥᱮ ᱟᱭᱟᱜ ᱢᱚᱱᱮᱨᱮ ᱚᱠᱟ ᱞᱮᱠᱟ ᱜᱟᱹᱦᱤᱨ ᱩᱭᱦᱟᱹᱨ ᱵᱷᱟᱵᱽᱱᱟ ᱦᱩᱭ ᱠᱟᱣᱫᱮᱭᱟ, ᱚᱱᱟ ᱞᱮᱠᱟᱛᱮ ᱱᱚᱰᱮ ᱱᱚᱝᱠᱟᱱᱟᱜ ᱠᱟᱛᱷᱟ ᱢᱩᱪᱟᱹᱫ ᱨᱮ ᱢᱮᱱᱮᱫ ᱠᱟᱱᱟᱭ᱾ ᱢᱮᱱᱫᱚ ᱵᱟᱹᱨᱩᱰᱟᱝ ᱛᱩᱢᱫᱟᱜ ᱮ ᱨᱩᱭᱮᱫᱟ, ᱨᱚᱴᱮ ᱫᱚ ᱴᱟᱢᱟᱠ, ᱡᱟᱦᱟᱸ ᱩᱱᱠᱩᱣᱟᱜ ᱡᱟᱦᱟᱸ ᱨᱟᱜ ᱨᱮᱱᱟᱜ ᱥᱮ ᱩᱱᱠᱩᱣᱟᱜ ᱡᱟᱦᱟᱸ ᱥᱮᱨᱮᱧ ᱢᱮᱱᱛᱮ ᱚᱱᱟ ᱚᱱᱚᱬᱦᱮ ᱡᱮᱦᱮᱛᱩᱭ ᱢᱚᱱᱮᱭᱮᱫ ᱠᱟᱱᱟ, ᱚᱱᱠᱟ ᱫᱚ ᱩᱱᱤᱭᱟᱜ ᱫᱚ ᱵᱟᱹᱨᱩᱰᱟᱝ ᱟᱜ ᱫᱚ ᱛᱩᱢᱫᱟᱜ ᱮ ᱨᱟᱜ ᱮᱫ ᱞᱮᱠᱟ, ᱦᱮᱸ, ᱨᱚᱴᱮ ᱫᱚ ᱴᱟᱢᱟᱠ ᱮ ᱨᱩᱭᱮᱫ ᱞᱮᱠᱟ ᱟᱣᱟᱡᱽ ᱦᱩᱭᱩᱜ ᱠᱟᱱᱟ ᱥᱮ ᱥᱟᱰᱮ ᱚᱱᱠᱟ ᱟᱸᱡᱚᱢᱚᱜ ᱠᱟᱱᱟ, ᱥᱮ ᱚᱱᱚᱬᱦᱤᱭᱟᱹ ᱱᱚᱝᱠᱟᱭ ᱩᱭᱦᱟᱹᱨᱮᱫ ᱠᱟᱱᱟ᱾ ᱜᱷᱩᱜᱽᱨᱤ ᱩᱨᱩ ᱠᱩᱲᱤ ᱡᱚᱢᱚᱠᱮ ᱡᱚᱢᱚᱠ, ᱜᱷᱩᱜᱽᱨᱤ ᱫᱚ ᱪᱤᱠᱟᱹᱭᱮᱫᱟᱭ? ᱥᱮᱨᱮᱧᱮᱫ ᱞᱮᱠᱟ, ᱦᱮᱸ, ᱡᱚᱨ ᱠᱩᱲᱤ ᱞᱮᱠᱟ ᱡᱚᱢᱚᱠᱮ ᱡᱚᱢᱚᱠ ᱠᱚ ᱦᱤᱞᱟᱹᱜ ᱠᱟᱱ ᱞᱮᱠᱟ, ᱱᱚᱝᱠᱟ ᱢᱤᱫᱴᱟᱝ ᱪᱤᱛᱟᱹᱨ ᱱᱚᱣᱟ ᱥᱟᱱ ᱥᱤᱸᱜᱟᱹᱲ ᱚᱠᱛᱚ ᱨᱮᱱᱟᱜ ᱡᱟᱦᱟᱸ ᱵᱚᱨᱱᱚᱱᱟ, ᱯᱨᱚᱠᱨᱤᱛᱤ ᱨᱮᱱᱟᱜ ᱡᱟᱦᱟᱸ ᱪᱤᱛᱟᱹᱨ ᱱᱚᱰᱮ ᱚᱱᱚᱬᱦᱤᱭᱟᱹᱭ ᱜᱟᱵᱟᱱ ᱠᱟᱫᱟ ᱟᱹᱰᱤ ᱢᱚᱡᱽ ᱪᱮᱦᱨᱟ, ᱡᱟᱦᱟᱸ ᱫᱚ ᱩᱱ ᱚᱠᱛᱚ ᱨᱮᱱ ᱡᱤᱱᱛᱤ ᱯᱤᱯᱤᱲᱤ, ᱫᱟᱨᱮ ᱱᱟᱹᱲᱤ, ᱡᱤᱵᱽ ᱡᱤᱭᱟᱹᱞᱤ ᱚᱠᱟ ᱞᱮᱠᱟ ᱟᱠᱚ ᱠᱚ ᱟᱠᱚᱣᱟᱜ ᱡᱟᱦᱟᱸ ᱠᱟᱹᱢᱤ ᱥᱮ ᱟᱠᱚᱣᱟᱜ ᱡᱟᱦᱟᱸ ᱚᱠᱟ ᱞᱮᱠᱟᱱ ᱠᱟᱨᱫᱷᱟᱹᱱᱤ, ᱚᱱᱟ ᱠᱟᱛᱷᱟ ᱠᱚ ᱱᱚᱰᱮ ᱚᱱᱚᱬᱦᱤᱭᱟᱹ ᱟᱹᱰᱤ ᱢᱚᱡᱽ ᱛᱮ ᱥᱟᱱᱟᱢ ᱠᱚᱣᱟᱜ ᱜᱮ ᱢᱤᱫ ᱢᱤᱫ ᱢᱟᱱᱮ ᱚᱛᱚᱝ ᱛᱟᱭᱚᱢ ᱩᱱᱠᱩᱣᱟᱜ ᱠᱟᱛᱷᱟ ᱠᱚᱜᱮ ᱱᱚᱰᱮ ᱚᱱᱚᱬᱦᱮ ᱛᱟᱞᱟᱛᱮᱭ ᱜᱟᱵᱟᱱ ᱨᱟᱠᱟᱵ ᱟᱠᱟᱫᱟ᱾ ᱢᱟ ᱮᱱᱠᱷᱟᱱ ᱛᱚ ᱱᱚᱰᱮ ᱜᱮ ᱱᱚᱣᱟ ᱚᱱᱚᱬᱦᱮ ᱨᱮᱭᱟᱜ ᱜᱟᱞᱢᱟᱨᱟᱣ ᱫᱚ ᱢᱩᱪᱟᱹᱫᱚᱜ ᱠᱟᱱᱟ᱾ ᱛᱚ ᱢᱩᱪᱟᱹᱫ ᱨᱮ ᱱᱚᱣᱟ ᱜᱤᱧ ᱢᱮᱱᱮᱫ ᱠᱟᱱᱟ, ᱱᱚᱣᱟ ᱪᱮᱱᱮᱞ ᱡᱟᱦᱟᱸᱭ ᱯᱟᱹᱴᱷᱩᱣᱟᱹ ᱱᱟᱣᱟ ᱜᱮᱭᱟᱯᱮ, ᱩᱱᱠᱩ ᱫᱚ ᱱᱚᱣᱟ ᱪᱮᱱᱮᱞ ᱡᱚᱨᱩᱨ ᱯᱮ ᱥᱟᱵᱥᱠᱨᱟᱭᱤᱵᱟ᱾ ᱟᱨ ᱡᱟᱦᱟᱸᱭ, ᱟᱨ ᱩᱱᱠᱩ ᱠᱚ ᱱᱚᱣᱟ ᱵᱷᱤᱰᱤᱭᱳ ᱠᱚ ᱥᱮᱭᱟᱨ ᱛᱟᱵᱚᱱ ᱯᱮ᱾ ᱦᱮᱸ, ᱢᱟ ᱮᱱᱠᱷᱟᱱ ᱱᱤᱛᱚᱜ ᱞᱟᱹᱜᱤᱫ ᱫᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾